ᱥᱟᱱᱟᱢ ᱠᱚ ᱡᱚᱦᱟᱨ ᱜᱮ, ᱤᱧ ᱜᱮ ᱨᱟᱢ ᱨᱟᱢ᱾ ᱛᱚ ᱜᱟᱛᱮ ᱠᱚ, ᱟᱨ ᱟᱯᱮ ᱯᱮ ᱧᱮᱞ ᱮᱫᱟ ᱨᱟᱢ ᱵᱞᱚᱜᱟᱨ ᱤᱭᱩᱴᱩᱵᱽ ᱪᱮᱱᱮᱞ ᱨᱮ᱾ ᱟᱨ ᱛᱮᱦᱮᱧ ᱦᱚᱸ ᱟᱯᱮ ᱠᱚ ᱞᱟᱹᱜᱤᱫ ᱢᱤᱫᱴᱟᱝ ᱟᱯᱰᱮᱴ ᱟᱹᱜᱩ ᱠᱟᱛᱮᱧ ᱦᱮᱡ ᱟᱠᱟᱱᱟ, ᱡᱟᱦᱟᱸ ᱥᱮᱨᱮᱧ ᱨᱮᱱᱟᱜ ᱧᱩᱛᱩᱢ ᱫᱚᱠᱚ ᱫᱚᱦᱚ ᱟᱠᱟᱫᱟ ᱪᱚᱞᱚ ᱡᱩᱨᱤ᱾ ᱱᱚᱣᱟ ᱫᱚ ᱦᱟᱸᱜ ᱯᱨᱳᱢᱳ ᱵᱷᱤᱰᱤᱭᱳ ᱞᱮᱠᱟ ᱛᱮᱠᱚ ᱨᱤᱞᱤᱡᱽ ᱟᱠᱟᱫᱟ᱾ ᱱᱚᱣᱟ ᱥᱮᱨᱮᱧ ᱫᱚ ᱦᱟᱸᱜ ᱡᱟᱦᱟᱸᱭ ᱠᱟᱥᱴ ᱞᱮᱠᱟ ᱛᱮᱠᱤᱱ ᱠᱟᱹᱢᱤ ᱟᱠᱟᱫᱟ ᱵᱤᱨᱥᱟ ᱦᱟᱸᱥᱫᱟ ᱟᱨ ᱚᱱᱟ ᱥᱟᱶᱛᱮ ᱨᱩᱯᱟᱞᱤ ᱴᱩᱰᱩ᱾ ᱪᱚ ᱛᱚᱵᱮ ᱱᱚᱣᱟ ᱟᱯᱰᱮᱴ ᱨᱮᱱᱟᱜ ᱡᱩᱫᱤ ᱟᱯᱮ ᱡᱩᱫᱤ ᱡᱟᱱᱠᱟᱨ ᱯᱩᱨᱟᱹ ᱵᱟᱲᱟᱭ ᱥᱟᱱᱟᱭᱮᱫ ᱯᱮ ᱠᱷᱟᱱ, ᱯᱩᱭᱞᱩ ᱠᱷᱚᱱ ᱢᱩᱪᱟᱹᱫ ᱫᱷᱟᱹᱵᱤᱡ ᱵᱤᱱᱟᱹ ᱛᱟᱯ ᱛᱮ ᱧᱮᱞ ᱛᱟᱵᱚᱱ ᱯᱮ᱾ ᱪᱚ ᱛᱚᱵᱮ ᱛᱮᱦᱮᱧᱟᱜ ᱟᱯᱰᱮᱴ ᱵᱚᱱ ᱮᱛᱚᱦᱚᱵ ᱠᱟᱜᱼᱟ᱾ ᱪᱚᱞᱚ ᱡᱩᱨᱤ, ᱪᱚᱞᱚ ᱡᱩᱨᱤᱧ ᱤᱫᱤ ᱢᱮᱭᱟ, ᱤᱫᱤ ᱢᱮᱭᱟ, ᱟᱞᱮ ᱚᱲᱟᱜ ᱛᱮ ᱡᱩᱨᱤ, ᱟᱞᱮ ᱚᱲᱟᱜ ᱛᱮ᱾ ᱱᱚᱣᱟ ᱥᱮᱨᱮᱧ ᱨᱮ ᱟᱨ ᱡᱟᱦᱟᱸᱭᱟᱜ ᱟᱲᱟᱝ ᱠᱤᱱ ᱮᱢ ᱠᱟᱫᱟ ᱜᱚᱝᱜᱟᱫᱷᱚᱨ ᱵᱤᱫᱷᱟᱱᱤ ᱟᱨ ᱚᱱᱟ ᱥᱟᱶᱛᱮ ᱨᱩᱯᱟᱞᱤ ᱴᱩᱰᱩ, ᱟᱹᱰᱤ ᱢᱚᱡᱽ ᱜᱮ ᱟᱲᱟᱝ ᱠᱤᱱ ᱮᱢ ᱠᱟᱫᱟ᱾ ᱱᱚᱣᱟ ᱥᱮᱨᱮᱧ ᱨᱮ ᱡᱟᱦᱟᱸᱭ ᱟᱨ ᱢᱤᱭᱩᱡᱤᱠ ᱞᱮᱠᱟᱛᱮᱭ ᱠᱟᱹᱢᱤ ᱠᱟᱫᱟ ᱛᱷᱚᱢᱟᱥ ᱵᱟᱥᱠᱮ᱾ ᱟᱨ ᱯᱷᱟᱭᱱᱟᱞᱤᱧ ᱞᱟᱹᱭ ᱯᱮᱭᱟ, ᱱᱚᱣᱟᱴᱟᱝ ᱯᱨᱳᱢᱳ ᱵᱷᱤᱰᱤᱭᱳ ᱫᱚ ᱚᱠᱟᱴᱟᱝ ᱪᱮᱱᱮᱞ ᱨᱮ ᱢᱮᱱᱟᱜ ᱠᱟᱫᱟ, ᱡᱟᱦᱟᱸ ᱫᱚ ᱟᱵᱚ ᱥᱟᱱᱛᱟᱞ ᱤᱱᱰᱟᱥᱴᱨᱤ ᱨᱮ ᱢᱮᱱᱟᱜ ᱠᱟᱫᱟ, ᱡᱟᱦᱟᱸ ᱫᱚ ᱵᱟᱥᱚᱱᱛᱤ ᱥᱚᱨᱮᱱ ᱥᱟᱱᱛᱟᱞᱤ ᱯᱨᱚᱰᱟᱠᱥᱚᱱ, ᱱᱚᱣᱟᱴᱟᱝ ᱪᱮᱱᱮᱞ ᱨᱮᱜᱮ ᱦᱟᱸᱜ ᱢᱮᱱᱟᱜ ᱠᱟᱫᱟ᱾ ᱟᱯᱮ ᱡᱩᱫᱤ ᱤᱭᱩᱴᱩᱵᱽ ᱨᱮ ᱦᱟᱸᱜ ᱥᱟᱨᱪ ᱠᱟᱛᱮ ᱵᱟᱯᱮ ᱧᱟᱢ ᱮᱫᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱧᱮᱞ ᱠᱟᱛᱮ ᱦᱟᱸᱜ ᱡᱩᱫᱤ ᱥᱮᱨᱮᱧ ᱯᱮ ᱠᱩᱥᱤ ᱛᱟᱵᱚᱱ ᱠᱟᱱᱟ, ᱛᱚᱵᱮ ᱪᱮᱱᱮᱞ ᱦᱟᱸᱜ ᱥᱟᱵᱥᱠᱨᱟᱭᱤᱵ ᱠᱟᱛᱟᱵᱚᱱ ᱯᱮ᱾ ᱛᱚ ᱜᱟᱛᱮ ᱠᱚ, ᱛᱮᱦᱮᱧᱟᱜ ᱟᱯᱰᱮᱴ ᱫᱚ ᱛᱚᱵᱮ ᱱᱚᱝᱠᱟ ᱜᱮ ᱛᱟᱦᱮᱸ ᱞᱮᱱ ᱛᱟᱵᱚᱱᱟ᱾ ᱟᱨᱚ ᱫᱚᱥᱨᱟ ᱟᱯᱰᱮᱴ ᱠᱚᱨᱮ ᱵᱚᱱ ᱧᱟᱯᱟᱢᱟ᱾ ᱱᱚᱝᱠᱟᱱᱟᱜ ᱟᱯᱰᱮᱴ ᱡᱩᱫᱤ ᱯᱮ ᱠᱩᱥᱤ ᱛᱟᱵᱚᱱ ᱠᱟᱱᱟ, ᱡᱟᱹᱨᱩᱲ ᱢᱤᱫᱴᱟᱝ ᱞᱟᱭᱤᱠ ᱛᱟᱵᱚᱱ ᱯᱮ ᱟᱨ ᱚᱱᱟ ᱥᱟᱶᱛᱮ ᱢᱤᱫᱴᱟᱝ ᱠᱚᱢᱮᱱᱴ ᱛᱟᱵᱚᱱ ᱯᱮ᱾ ᱟᱨ ᱱᱤᱛ ᱫᱷᱟᱹᱵᱤᱡ ᱛᱮ ᱡᱩᱫᱤ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱠᱟᱛᱮ ᱵᱮᱞ ᱜᱷᱟᱱᱴᱤ ᱦᱮᱸᱫᱮ ᱠᱟᱛᱟᱵᱚᱱ ᱯᱮ, ᱪᱮᱫᱟᱜ ᱥᱮ ᱤᱧ ᱱᱚᱝᱠᱟᱱᱟᱜ ᱟᱯᱰᱮᱴ ᱵᱷᱤᱰᱤᱭᱳᱧ ᱟᱲᱟᱜ ᱠᱟᱜ ᱥᱮ ᱡᱚᱛᱚ ᱠᱷᱚᱱ ᱞᱟᱦᱟ ᱨᱮᱯᱮ ᱧᱟᱢ ᱛᱟᱵᱚᱱᱟ᱾